ᱱᱚᱜᱼᱚ ᱱᱤᱭᱟᱹ ᱠᱟᱞᱟᱨ᱾ ᱩᱱᱤ ᱞᱟᱠᱷ ᱜᱮ ᱥᱟᱵ ᱠᱟᱫᱟ, ᱩᱱᱤ ᱜᱟᱞᱟᱜ ᱠᱟᱱᱟ᱾ है ना ये लड़का, उसी ने मुझे रील भेजी थी कि जाना तो लेके आना। ᱱᱤᱛ ᱨᱮᱜᱮ ᱞᱤᱧ ᱧᱮᱞ ᱠᱟᱜ ᱠᱟᱱᱟ ᱵᱟᱡᱟᱨ ᱠᱚ ᱚᱠᱟ ᱞᱮᱠᱟᱱᱟᱜ ᱠᱩᱲᱤ ᱠᱚᱠᱚ ᱠᱷᱚᱡᱚᱜ ᱵᱟᱠᱚ ᱠᱷᱚᱡᱚᱜ᱾ ᱟᱫᱚ ᱱᱤᱭᱟᱹ ᱥᱮᱛᱟᱜ ᱥᱮᱫ ᱢᱟ ᱜᱟᱛᱮ ᱠᱚ ᱠᱷᱩᱵ ᱵᱷᱤᱲ ᱠᱷᱟᱹᱞᱤ ᱠᱷᱟᱹᱞᱤ ᱛᱟᱦᱮᱸ ᱞᱮᱱᱟ, ᱱᱤᱛᱚᱜ ᱢᱟ ᱠᱷᱩᱵ ᱵᱷᱤᱲ ᱢᱮᱱᱟᱜ᱾ ᱚᱠᱟ ᱞᱮᱠᱟ ᱧᱮᱞᱚᱜ ᱠᱟᱱᱟ, ᱛᱤᱱᱟᱹᱜ ᱠᱷᱩᱵᱥᱩᱨᱚᱛ ᱧᱮᱞᱚᱜ ᱠᱟᱱᱟ᱾ ᱜᱟᱛᱮ ᱠᱚ, ᱥᱠᱩᱞ ᱠᱚ ᱱᱚᱜᱼᱚᱭ, ᱥᱠᱩᱞ ᱠᱚ ᱱᱚᱜᱼᱚᱭ ᱱᱤᱝᱠᱟᱹ ᱛᱟᱦᱮᱱᱚᱜᱼᱟ᱾ ᱥᱠᱩᱞ ᱠᱚ, ᱡᱟᱦᱟᱱᱟᱜ ᱦᱳᱴᱮᱞ, ᱡᱟᱦᱟᱱᱟᱜ ᱜᱮ ᱵᱚᱞᱮ ᱡᱚᱛᱚ ᱱᱤᱝᱠᱟᱹ ᱜᱮ ᱛᱟᱦᱮᱱᱚᱜᱼᱟ᱾ ᱱᱚᱣᱟ ᱥᱴᱨᱟᱠᱪᱟᱨ ᱨᱮ ᱪᱮᱫ ᱞᱮᱠᱟ ᱦᱟᱣᱟ ᱢᱟᱦᱟᱞ ᱦᱮᱱᱟᱜ ᱥᱮ, ᱪᱮᱫ ᱞᱮᱠᱟ ᱜᱮ ᱤᱱᱠᱟᱹ ᱠᱚ ᱵᱮᱱᱟᱣ ᱟᱠᱟᱫ᱾ ᱥᱠᱩᱞ ᱦᱩᱭᱱᱟ, ᱦᱳᱴᱮᱞ ᱦᱩᱭᱱᱟ, ᱟᱨ ᱵᱷᱤ ᱡᱟᱦᱟᱱᱟᱜ ᱥᱚᱨᱠᱟᱨᱤ ᱡᱟᱭᱜᱟ ᱦᱮᱱᱟᱜ, ᱡᱚᱛᱚ ᱱᱤᱝᱠᱟᱹ ᱱᱚᱣᱟ ᱥᱴᱟᱭᱤᱞ ᱨᱮᱜᱮ ᱠᱚ ᱵᱮᱱᱟᱣ ᱮᱫᱟ᱾ ᱱᱤᱛᱚᱜ ᱞᱤᱧ ᱪᱟᱞᱟᱜ ᱠᱟᱱᱟ ᱤᱭᱟᱹ, ᱚᱠᱟ ᱞᱤᱧ ᱪᱟᱞᱟᱜ ᱠᱟᱱᱟ? ᱵᱟᱯᱩ ᱵᱟᱡᱟᱨ᱾ ᱚᱸᱰᱮ ᱚᱴᱳ ᱵᱟᱲᱟᱭ ᱱᱟᱞᱤᱧ᱾ ᱱᱤᱛᱚᱜ ᱫᱚ ᱢᱚᱱᱮ ᱫᱟᱞᱤᱧ ᱵᱟᱯᱩ ᱵᱟᱡᱟᱨ, ᱱᱚᱸᱰᱮ ᱠᱷᱚᱱ 1 ᱠᱤᱞᱳᱢᱤᱴᱟᱨ ᱞᱮᱠᱟ ᱦᱩᱭᱩᱜᱼᱟ᱾ ᱟᱨ ᱟᱹᱭᱩᱵ ᱥᱮᱫ ᱫᱚ ᱱᱚᱜᱼᱚᱭ ᱱᱤᱝᱠᱟᱹ ᱱᱟᱡᱟᱨᱟ᱾ ᱛᱚ ᱜᱟᱛᱮ ᱠᱚ, ᱟᱨ ᱱᱚᱜᱼᱚᱭ ᱱᱤᱝᱠᱟᱹ ᱜᱚᱴᱟ ᱠᱚ ᱵᱮᱱᱟᱣ ᱠᱟᱜᱼᱟ᱾ ᱧᱮᱞ ᱫᱟᱲᱮᱭᱟᱜᱼᱟ, ᱱᱤᱝᱠᱟᱹ ᱫᱚᱠᱟᱱ ᱟᱲᱮ ᱟᱲᱮ ᱛᱮ ᱦᱮᱱᱟᱜᱼᱟ᱾ ᱦᱟᱨ ᱮᱠ ᱡᱟᱭᱜᱟ ᱱᱤᱝᱠᱟᱹ ᱜᱮ ᱠᱟᱹᱴᱤᱡ ᱠᱟᱹᱴᱤᱡ ᱫᱚᱠᱟᱱ ᱦᱮᱱᱟᱜᱼᱟ, ᱭᱟ ᱯᱷᱤᱨ ᱡᱟᱦᱟᱱᱟᱜ ᱜᱮ ᱯᱩᱨᱟᱹ ᱟᱵᱚ ᱥᱮᱫ ᱞᱮᱠᱟ ᱫᱚ ᱵᱟᱝ, ᱡᱟᱦᱟᱸ ᱢᱟᱱ ᱛᱟᱦᱟᱸ ᱠᱚ ᱵᱮᱱᱟᱣ ᱠᱟᱫᱟ, ᱩᱲᱤ ᱜᱮ ᱠᱩᱪ ᱵᱷᱤ᱾ ᱯᱟᱨ ᱱᱚᱱᱛᱮ ᱫᱚ ᱤᱱᱠᱟᱹ ᱫᱚ ᱵᱟᱹᱱᱩᱜ, ᱡᱚᱛᱚ ᱦᱤᱥᱟᱹᱵ ᱛᱮᱠᱚ ᱵᱮᱱᱟᱣ ᱠᱟᱫᱟ᱾ ᱮᱭᱥᱮ ᱠᱚ ᱵᱩᱡᱩᱜ ᱠᱟᱱᱟ ᱵᱚᱞᱮ ᱠᱟᱞᱠᱩᱞᱮᱴ ᱠᱟᱛᱮ ᱡᱚᱛᱚᱱᱟᱜ ᱠᱚ ᱵᱮᱱᱟᱣ ᱠᱟᱫᱟ᱾ ᱛᱚ ᱱᱤᱭᱟᱹ ᱵᱟᱡᱟᱨ ᱟᱨ ᱱᱚᱰᱮ ᱫᱚ ᱛᱟᱲᱟᱢ ᱞᱟᱹᱜᱤᱫ ᱠᱟᱱᱟ, ᱠᱷᱟᱥ ᱠᱟᱨ ᱱᱚᱰᱮ ᱛᱟᱲᱟᱢ ᱞᱟᱹᱜᱤᱫ᱾ ᱪᱮᱫ ᱠᱟᱱᱟ ᱱᱚᱣᱟ? ᱳ, ᱜᱩᱴᱠᱟ ᱠᱚ᱾ ᱟᱨ ᱱᱚᱰᱮ ᱫᱚᱠᱟᱱ ᱠᱚ ᱟᱲᱮ ᱟᱲᱮ ᱛᱮ᱾ ᱟᱨ ᱱᱤᱭᱟᱹ ᱫᱚᱠᱟᱱ, ᱪᱩᱲᱤ ᱫᱚᱠᱟᱱ ᱱᱤᱭᱟᱹ᱾ ᱱᱤᱛᱚᱜ ᱵᱚᱛᱚᱨ ᱦᱚᱪᱚ ᱠᱤᱫᱤᱧᱟ ᱟᱪᱠᱟ᱾ ᱫᱟᱹᱲ, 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 ᱫᱟᱹᱲ᱾ ᱧᱮᱞᱮᱫ ᱠᱟᱱ ᱛᱟᱦᱮᱱ ᱜᱮᱭᱟ, ᱟᱫᱚ ᱟᱪᱠᱟ ᱥᱟᱵ ᱜᱚᱫ ᱠᱤᱫᱤᱧᱟ ᱥᱮ, ᱟᱫᱚ ᱪᱟᱢᱠᱟᱣ ᱦᱚᱪᱚ ᱜᱚᱫ ᱠᱤᱫᱤᱧᱟ ᱥᱮ ᱨᱚᱲ ᱥᱮ᱾ ᱱᱚᱛᱮ ᱠᱷᱚᱱ ᱱᱟᱡᱟᱨᱟ ᱧᱮᱞ ᱥᱮᱫ ᱨᱮᱜᱮ ᱦᱤᱱᱟᱹᱧᱟ ᱥᱮ, ᱟᱫᱚ ᱢᱚᱡᱽ ᱜᱮᱢ ᱵᱩᱡᱽ ᱫᱟᱲᱮᱭᱟᱜ ᱠᱟᱱᱟ᱾ ᱟᱨᱮ ᱵᱟᱦ, मज़ा आ गया, ठंडा लग रहा। ᱮᱠᱟᱞ ᱱᱟᱥᱮᱱᱟᱜ ᱫᱩᱣᱟᱹᱨ ᱡᱷᱤᱡ ᱠᱮᱫᱟ ᱥᱮ ᱵᱟᱝ, ᱮᱥᱤ ᱦᱟᱣᱟ ᱦᱮᱡ ᱜᱚᱫ ᱮᱱᱟ, ᱢᱚᱡᱽ ᱜᱮ ᱨᱮᱭᱟᱲ ᱜᱮ ᱫᱚ ᱵᱚᱞᱚ ᱜᱚᱫ ᱮᱱᱟ᱾ ᱚᱱᱟ ᱛᱮᱜᱮ ᱞᱟᱸᱫᱟ ᱜᱚᱫ ᱠᱮᱫᱟ᱾ ᱟᱨ ᱱᱤᱝᱠᱟᱹ ᱜᱮ ᱟᱭᱢᱟ ᱠᱤᱪᱷᱩ ᱦᱮᱱᱟᱜᱼᱟ᱾ बैटल ऑफ प्लासी हुआ था 1757। और ये ᱜᱟᱛᱮ ᱠᱚ, ᱱᱚᱜᱼᱚᱭ ᱱᱤᱝᱠᱟᱹ ᱵᱟᱡᱟᱨ ᱠᱚ ᱦᱮᱱᱟᱜᱼᱟ, ᱢᱟᱨᱥᱟᱞ ᱜᱮ ᱦᱮᱱᱟᱜᱼᱟ, ᱢᱚᱡᱽ ᱜᱮ ᱫᱟᱬᱟ ᱵᱟᱲᱟ ᱟᱴᱠᱟᱨᱚᱜ ᱠᱟᱱᱟ᱾ ᱱᱤᱝᱠᱟᱹ ᱜᱟᱹᱞᱤ ᱠᱚ ᱛᱟᱦᱮᱸ ᱞᱮᱱᱟ ᱦᱟᱱᱟ ᱠᱳᱞᱠᱟᱛᱟ ᱨᱮ᱾ ᱠᱳᱞᱠᱟᱛᱟ ᱥᱮᱫ ᱨᱮᱦᱚᱸ ᱱᱤᱝᱠᱟᱹ ᱜᱮ ᱫᱚᱠᱟᱱ ᱛᱟᱦᱮᱸ ᱞᱮᱱᱟ, ᱟᱨ ᱱᱤᱝᱠᱟᱹ ᱜᱮ ᱟᱹᱰᱤ ᱫᱟᱬᱟᱱ ᱞᱟᱹᱜᱤᱫ ᱛᱟᱦᱮᱸ ᱞᱮᱱᱟ᱾ ᱞᱮᱠᱤᱱ ᱤᱱᱟᱹᱜ ᱢᱚᱡᱽ ᱫᱚ ᱵᱟᱝ ᱵᱩᱡᱩᱜ ᱠᱟᱱ ᱛᱟᱦᱮᱱᱟ ᱚᱸᱰᱮ ᱫᱚ, ᱚᱸᱰᱮ ᱫᱚ ᱠᱷᱩᱵ ᱵᱷᱤᱲ ᱵᱷᱟᱲ ᱛᱟᱦᱮᱸ ᱞᱮᱱᱟ᱾ ᱫᱚᱠᱟᱱ ᱵᱟᱲᱟᱣ ᱠᱟᱫᱟ᱾ ᱚᱱᱟ ᱦᱳᱴᱮᱞ ᱤᱧ ᱩᱫᱩᱜ ᱟᱫ ᱯᱮᱭᱟ, ᱱᱤᱭᱟᱹ ᱫᱚ ᱪᱮᱫ ᱠᱚ ᱠᱟᱱᱟ ᱤᱧ ᱦᱚᱸ ᱵᱟᱹᱧ ᱵᱟᱲᱟᱭᱟ᱾ ᱵᱮᱝᱠ ᱠᱟᱱᱟ ᱥᱟᱭᱮᱫ, ᱵᱮᱝᱠ ᱚᱱᱟ ᱞᱟᱛᱟᱨᱟᱜ ᱠᱟᱱᱟ᱾ ᱱᱚᱣᱟ ᱱᱚᱣᱟᱴᱟᱜ ᱵᱮᱝᱠ ᱠᱟᱱᱟ᱾ ᱟᱨ ᱦᱟᱱᱟ ᱰᱨᱟᱭ ᱯᱷᱨᱩᱴᱥ ᱠᱚ᱾ ᱡᱚᱛᱚ ᱦᱚᱲ ᱞᱤᱧ ᱠᱩᱞᱤᱭᱮᱫ ᱠᱚᱣᱟ ᱟᱨ ᱠᱚ ᱢᱮᱱᱫᱟ ᱵᱚᱞᱮ ᱥᱤᱫᱷᱟ ᱜᱮ ᱪᱟᱞᱟᱜ ᱯᱮ, ᱥᱤᱫᱷᱟ ᱫᱟᱭᱟ᱾ क्या करें, सीधा है तो चल रहे कब से। हाँ, कंधा भी दुखने लगा। अंकल भी लाइक चला जा। ठीक है। चला जा। मुझसे क्यों पूछ रहा है? भाग निकल यहाँ से। लोग अच्छे हैं लेकिन यहाँ के। हाँ, लोग तो अच्छे हैं। हेल्पफुल। ᱟᱹᱰᱤ ᱨᱟᱹᱥᱠᱟᱹ ᱢᱮᱱᱟᱜᱼᱟ᱾ ये लोग बिल्डिंग देख के मस्त लग रहा है। ᱜᱟᱛᱮ ᱢᱟ ᱱᱚᱰᱮ ᱢᱚᱠᱚᱧ ᱦᱚᱸ ᱵᱟᱹᱧ ᱢᱚᱠᱚᱧᱚᱜ ᱠᱟᱱᱟ᱾ ᱛᱚ ᱜᱟᱛᱮ ᱠᱚ ᱦᱮᱱᱟᱜ ᱠᱚᱣᱟ, ᱟᱨ ᱱᱤᱱᱟᱹᱜ ᱢᱚᱡᱽ ᱱᱚᱰᱮ ᱵᱩᱡᱩᱜ ᱠᱟᱱᱟ ᱥᱮ, ᱢᱚᱠᱚᱧ ᱦᱚᱸ ᱵᱟᱝ ᱵᱩᱡᱩᱜ ᱠᱟᱱᱟ ᱵᱩᱡᱽ ᱫᱚ᱾ ᱜᱟᱛᱮ ᱠᱚ ᱛᱤᱭᱟᱹᱜ ᱫᱚᱞᱤᱧ ᱛᱤᱭᱟᱹᱜ ᱴᱷᱤᱠ ᱠᱮᱫᱟ, ᱦᱟᱱᱟ ᱜᱮᱴ ᱠᱚ ᱢᱮᱱ ᱮᱫᱟ, ᱜᱮᱴ ᱠᱷᱚᱱ ᱦᱟᱱᱟ ᱥᱟ, ᱜᱮᱴ ᱠᱷᱚᱱ ᱱᱚᱣᱟ ᱥᱟ᱾ ᱛᱚ ᱱᱚᱰᱮ ᱠᱚ ᱢᱮᱛᱟᱜ ᱞᱤᱧᱟ ᱵᱚᱞᱮ ᱱᱚᱰᱮ ᱜᱮ ᱦᱮᱱᱟᱜᱼᱟ ᱦᱟᱸᱜ᱾ ᱵᱟᱡᱟᱨ ᱠᱷᱚᱱ, ᱪᱮᱫ ᱵᱟᱡᱟᱨ ᱠᱷᱚᱱ, ᱱᱚᱣᱟ ᱤᱭᱟᱹ ᱜᱮᱴ ᱠᱷᱚᱱ ᱞᱟᱦᱟᱨᱮ ᱟᱹᱪᱩᱨ ᱦᱮᱱᱟᱜ᱾ ᱚ, ᱦᱟᱱᱮ ᱦᱟᱸᱰᱮ᱾ ᱦᱮᱡ ᱥᱮᱴᱮᱨ ᱱᱟᱞᱤᱧ ᱵᱟᱯᱩ ᱵᱟᱡᱟᱨ᱾ ᱱᱤᱭᱟᱹ ᱠᱟᱱ ᱜᱮᱭᱟ ᱵᱟᱡᱟᱨ᱾ ᱳᱦᱳ᱾ ᱟᱨᱮ ᱣᱟᱦ᱾ किधर देखें, इस साइड या उस साइड? ये बापू बाजार है? हाँ, यही है शायद। अच्छा, पूछते हैं। बापू बाजार? बापू बाजार यही है। यही है ना? हाँ। कितना दूर होगा और? ये यहाँ से लास्ट तक है, 200 दुकानें। 200 दुकान है ना? और उधर इतना है, इतना है? हाँ, इतना है, फिर इधर जाके वो लिंक रोड बापू बाजार, उधर घूमो। चलो, इधर से जाते हैं। अरे यार, क्या भीड़ है। हाँ। क्या कुछ लेने का, देखने का होगा? देखो। लड़कियों की मार्केट में लड़के आ गए। कोई दिक्कत नहीं, कभी तो आना ही पड़ेगा ना। ᱚᱱᱟᱛᱮ ᱱᱩᱭ ᱢᱮᱱᱫᱟ ᱵᱚᱞᱮ ᱠᱩᱲᱤᱭᱟᱜ ᱫᱚᱠᱟᱱ, ᱠᱩᱲᱤᱭᱟᱜ ᱵᱟᱡᱟᱨ ᱨᱮ ᱠᱚᱲᱟ ᱦᱚᱲ ᱪᱮᱫ ᱠᱚ ᱪᱤᱠᱟᱹᱭᱟ? मतलब देख लो अभी, क्योंकि जब शादी होगा तो आना ही पड़ेगा। जब चॉइस नहीं होगा, तो बोलेगी, "चलो बाजार, नहीं तो हम जा रहे हैं पैसा।" ᱱᱤᱛ ᱨᱮᱜᱮᱞᱤᱧ ᱧᱮᱞ ᱠᱟᱜ ᱠᱟᱱᱟ ᱵᱟᱡᱟᱨ ᱠᱚ, ᱚᱠᱟ ᱞᱮᱠᱟᱱᱟᱜ ᱠᱩᱲᱤ ᱠᱚᱠᱚ ᱠᱷᱚᱡᱚᱜ, ᱵᱟᱠᱚ ᱠᱷᱚᱡᱚᱜ᱾ ᱟᱫᱚ ᱱᱤᱭᱟᱹ ᱠᱚ ᱡᱟᱦᱟᱸᱭ ᱠᱚ ᱵᱟᱯᱞᱟᱜ ᱛᱟᱹᱧ ᱥᱮ, ᱚᱲᱟᱜ ᱪᱟᱞᱟᱣ ᱫᱚ ᱵᱟᱹᱧ ᱵᱟᱯᱞᱟᱜᱼᱟ᱾ ᱱᱤᱭᱟᱹ ᱠᱚ ᱫᱚ ᱵᱟᱹᱧ ᱦᱟᱛᱟᱣ ᱫᱟᱲᱮᱭᱟᱜᱼᱟ᱾ ᱢᱟᱡᱟ ᱜᱮ ᱯᱮᱭᱟ᱾ ᱟᱥᱚᱞ ᱤᱧ ᱦᱚᱸ ᱢᱚᱡᱽ ᱜᱮᱧ ᱧᱮᱞᱚᱜ ᱠᱟᱱᱟ ᱱᱤᱭᱟᱹ ᱠᱚᱫᱚ᱾ ᱛᱤᱱᱟᱹᱜ ᱢᱚᱡᱽ ᱧᱮᱞᱚᱜ ᱠᱟᱱᱟ, ᱡᱮᱭᱥᱮ ᱱᱚᱜᱼᱚᱭ ᱱᱤᱭᱟᱹ, क्या है ये? टॉवल है, बहुत खूबसूरत लग रहा है। ᱤᱱᱠᱟᱹ ᱜᱮ ᱟᱨ ᱡᱷᱚᱞᱟ ᱠᱚ᱾ वाह, क्या प्राइस होगा सर? 350। 300, 350, 300 ᱴᱟᱠᱟ ᱨᱮᱱᱟᱜ ᱜᱟᱛᱮ ᱠᱚ᱾ और ये सब क्या है? ये अच्छा लग रहा है इसे पकड़ने में। क्या दाम होगा इसका? 250। इसका भी तो कुछ ले जाना है किसके लिए? नहीं, मार्केट घूमने आए हैं, लेने। ᱟᱨ ᱦᱟᱱᱟ ᱥᱟᱶ ᱦᱮᱱᱟᱜ ᱜᱟᱛᱮ ᱠᱚ, ᱟᱫᱚ ᱛᱤᱱᱟᱹᱜ ᱢᱤᱫ ᱫᱚᱢ ᱛᱮᱢ ᱜᱷᱩᱢᱟᱹᱜᱼᱟ? लेने का मन कर रहा, पता है? वैसे वाला। ᱛᱚ ᱜᱟᱛᱮ ᱠᱚ, ᱟᱹᱰᱤ ᱠᱷᱟᱛᱟᱨᱱᱟᱠ ᱦᱩᱭᱩᱜ ᱠᱟᱱᱟ᱾ आ जाओ, ले लो, बेचने के लिए तो। ले लो। अच्छा, ये लो, अभी नहीं लेंगे, अभी शादी ही नहीं हुआ मेरा, तो कहाँ से क्या होगा। हाँ, ये सब ले सकते हैं, लेकिन अभी के लिए नहीं। 18 by 18 size. 350, 350 ना? 350. 18 by 18 size, hand wash mushroom pot. क्या मस्त है। वैसे हम लोग लेने क्या आए हैं? देखने आए हैं। वो देखने। अच्छा है। वाह। ᱚᱲᱟᱜ ᱥᱟᱡᱟᱣ ᱨᱮᱱᱟᱜ ᱠᱟᱱᱟ ᱚᱱᱟ ᱫᱩᱣᱟᱹᱨ ᱴᱷᱮᱡ᱾ ᱣᱟᱣ᱾ ᱚᱱᱟ ᱠᱚ᱾ चूड़ी वगैरह, कपड़ा वगैरह। ᱟᱹᱰᱤ ᱢᱚᱡᱽ ᱥᱟᱹᱲᱤ ᱟᱴᱠᱟᱨᱚᱜ ᱠᱟᱱᱟ, ᱞᱮᱸᱡᱮᱨ ᱜᱮ᱾ ᱠᱩᱲᱤ ᱠᱷᱚᱱ ᱡᱟᱹᱥᱛᱤ ᱢᱟ ᱤᱧ ᱜᱮ ᱵᱟᱹᱧ ᱠᱩᱥᱤᱭᱟᱜ ᱠᱟᱱᱟ ᱱᱤᱭᱟᱹ ᱠᱟᱯᱲᱟ ᱠᱚ, ᱵᱚᱦᱩᱛ ᱢᱚᱥᱛ ᱢᱚᱥᱛ ᱦᱮᱱᱟᱜᱼᱟ᱾ क्या अच्छा है साड़ी? ड्रेस में और भी कलर है, एक बार देखिए सर। ये देखो, और डिजाइन और फुल। तो ᱜᱟᱛᱮ ᱠᱚ, Yes, friend. I have more. You can see a piece of lot of things. ᱛᱤᱱᱟᱹᱜ ᱢᱚᱡᱽ ᱧᱮᱞᱚᱜ ᱠᱟᱱᱟ᱾ 750. This is Kashmir. The things. This is both side. This is both side. This is all are the both side. This is Sunday and Monday. ᱛᱚ ᱜᱟᱛᱮ, ᱳᱠᱮ᱾ 500 ओनली। खुद के लिए कुछ लिए नहीं है। क्या चूड़ी ले, क्यों देख रहा है चूड़ी? इसे देखो, कितना खूबसूरत लग रहा है। ये इसकी है क्या? लक क्या कहता है? ओए, लक क्या है? ग्लास की नहीं है, मेटल में। मेटल में है। हाँ, क्या प्राइस होगी इसकी? 100 का। 100? 100 में दो पेयर आएंगे। करके ये कंगन जैसा, क्या कहते हैं? चूड़ी में चाहिए, चूड़ी में मिल जाएगा। पूरा सेट है। ओ वाओ, क्या खूबसूरत है। ये कितने का? ᱵᱤ ᱢᱮᱱ ᱯᱮ ᱜᱟᱛᱮ ᱠᱚ, ᱠᱩᱲᱤ ᱞᱟᱹᱜᱤᱫ ᱥᱮ ᱪᱩᱲᱤ ᱠᱚ ᱡᱟᱦᱟᱱᱟᱜ ᱥᱟᱠᱚᱢ ᱠᱚ ᱟᱹᱰᱤ ᱢᱚᱥ ᱢᱚᱥ ᱦᱮᱱᱟᱜᱼᱟ᱾ ᱱᱚᱣᱟ ᱠᱟᱝᱜᱟᱱ ᱧᱮᱞ ᱯᱮ, ᱵᱚᱦᱩᱛ ᱢᱚᱥ ᱦᱮᱱᱟᱜᱼᱟ, ᱤᱧ ᱠᱩᱥᱤᱭᱟᱫᱟ᱾ ᱟᱨ ᱱᱤᱭᱟᱹ, इसका प्राइस क्या बोला था? 250। 250। ᱟᱨ ᱱᱚᱣᱟ ᱯᱮ ᱧᱮᱞ ᱫᱟᱲᱮᱭᱟᱜ ᱠᱟᱱᱟ, ᱵᱚᱦᱩᱛ ᱢᱚᱥ ᱧᱮᱞᱚᱜ ᱠᱟᱱᱟ, 250 ᱴᱟᱠᱟ ᱫᱚ᱾ गर्लफ्रेंड को लाना पड़ेगा। नहीं, नहीं, नहीं करवाते, वो बीच वाला मिडिल में। Oh my God. ᱟᱹᱰᱤ ᱯᱟᱭᱛᱟᱭ ᱟᱴᱠᱟᱨ ᱮᱫᱟ᱾ ᱠᱩᱲᱤ ᱦᱚᱲ ᱞᱟᱹᱜᱤᱫ ᱪᱤᱠᱟᱹ ᱦᱩᱭᱩᱜ ᱠᱟᱱᱟ? ᱵᱟᱯᱩ ᱵᱟᱡᱟᱨ ᱫᱚ ᱠᱷᱟᱹᱞᱤ ᱠᱟᱯᱲᱟ ᱠᱚ, ᱠᱷᱟᱹᱞᱤ ᱠᱩᱲᱤ ᱜᱮ ᱞᱟᱹᱜᱤᱫ ᱜᱮ ᱦᱮᱱᱟᱜᱼᱟ, ᱪᱮᱫ ᱮᱴᱟᱜ ᱫᱚ ᱵᱟᱹᱱᱩᱜᱼᱟ᱾ ᱠᱚᱲᱟ ᱦᱚᱲ ᱞᱟᱹᱜᱤᱫ ᱢᱟ ᱦᱮᱱᱟᱜ ᱜᱮ ᱵᱟᱹᱱᱩᱜᱼᱟ᱾ ᱤᱧ ᱱᱚᱰᱮ ᱠᱚ ᱢᱤᱛᱟᱹᱧ ᱠᱟᱱᱟ, "ᱵᱤᱫᱮᱥ ᱨᱮᱱ ᱠᱟᱱᱟᱢ ᱥᱮ ᱪᱮᱫ?" ᱚᱠᱟ ᱞᱮᱠᱟ ᱧᱮᱞᱚᱜ ᱠᱟᱱᱟ ᱜᱟᱛᱮ? ᱵᱤᱫᱮᱥ ᱨᱮᱱ ᱦᱚᱲ ᱞᱮᱠᱟ ᱧᱮᱞᱚᱜ ᱠᱟᱱᱟ ᱥᱮ ᱪᱮᱫ? ᱟᱨᱮ ᱵᱟᱦ, ᱱᱚᱜᱼᱚᱭ᱾ पापड़ क्या प्राइस होंगे? 250। कितना होंगे ना? ᱟᱨ ᱱᱚᱣᱟ ᱰᱨᱮᱥ ᱧᱮᱞ ᱯᱮ ᱜᱟᱛᱮ ᱠᱚ, ᱛᱤᱱᱟᱹᱜ ᱥᱟᱱᱫᱟᱨ ᱧᱮᱞᱚᱜ ᱠᱟᱱᱟ᱾ Yo, baby. 150 दो, 150। शेरू, 150। No, brother. ᱟᱨ ᱱᱚᱣᱟ ᱫᱚ ᱢᱟᱞᱟ ᱠᱚ᱾ Oh my God. Madam, ये मैग्नेट दूँ, फ्रिज मैग्नेट? पहला पहला प्यार मेरी आंखों में खुमार। कहाँ गए? ᱟᱨ ᱱᱚᱣᱟ ᱡᱩᱛᱟ ᱠᱚᱫᱚ, ᱱᱤᱭᱟᱹ ᱠᱚᱫᱚ ᱤᱧ ᱫᱚ ᱵᱟᱹᱧ ᱠᱩᱥᱤᱭᱟᱜ ᱠᱟᱱᱟ᱾ हाँ, चले। छोटी चौपर। क्या करानी है, मतलब, क्या लेनी है? वहाँ पे चूड़ियों का है ना। ᱛᱚ ᱜᱟᱛᱮ ᱠᱚ, ᱱᱤᱛᱚᱜ ᱞᱤᱧ ᱪᱟᱞᱟᱜ ᱠᱟᱱᱟ᱾ चलो, इधर बाजार होते होते कुछ देख लेते हैं। क्या है ये? ये वो है ना, कप ट्रे। ᱳ, ᱠᱟᱯ ᱴᱨᱮ, ᱠᱟᱯ ᱨᱮ ᱚᱱᱟ ᱪᱟᱭ ᱣᱟᱞᱟ ᱯᱤᱭᱟᱞᱟ ᱠᱚ ᱟᱹᱜᱩᱭ᱾ ᱠᱷᱟᱹᱞᱤ ᱠᱩᱲᱤᱭᱟᱜ, सब लड़कियों का है। ᱱᱩᱭ ᱫᱚ ᱪᱩᱲᱤ ᱦᱟᱛᱟᱣ ᱞᱟᱹᱜᱤᱫ ᱮ, ᱡᱟᱦᱟᱸ ᱨᱮ ᱵᱟᱱᱟᱣ ᱦᱚᱪᱚᱭᱮᱫᱟ, ᱵᱟᱱᱟᱣ ᱦᱚᱪᱚᱭ ᱞᱟᱹᱜᱤᱫ ᱟᱨ ᱪᱩᱲᱤ ᱦᱟᱛᱟᱣ ᱞᱟᱹᱜᱤᱫ ᱮ᱾ ᱛᱚ ᱚᱸᱰᱮ ᱜᱮᱞᱤᱧ ᱪᱟᱞᱟᱜ ᱠᱟᱱᱟ᱾ ᱱᱤᱭᱟᱹ ᱠᱚᱨᱮ ᱫᱚ ᱠᱷᱟᱹᱞᱤ ᱠᱩᱲᱤ ᱠᱚᱣᱟᱜ ᱥᱟᱢᱟᱱ ᱛᱟᱦᱮᱱᱟ, ᱠᱟᱯᱲᱟ ᱠᱚ, ᱧᱮᱞ ᱠᱮᱫᱟ ᱯᱮ᱾ रबड़ी भी, रबड़ी कैसे? रबड़ी भाई साहब, 60 रुपीज़। और कुल्फी? कुल्फी 20, 30, 40, मिल्क शेक 30, 40। रबड़ी कितना बोले? 60? हाँ। छोटा वाला नहीं आएगा? हाँ, छोटा ही है, 60। कि कहाँ दिखाएं, कितना छोटा है? 210, अरे यार। 20 ml के आसपास। कुल्फी दे दीजिए। कुल्फी दूँ आप? हाँ, कुल्फी दीजिए। पान? पान, पान लो, ट्राई करो। हाँ, 40 की। कहाँ कितना बड़ा है? कितना का है भैया? 30 रुपीज़। 30 रुपीज़। इससे बड़ा वाला? 40 रुपीज़। हाँ, वो ला, कितना बड़ा होगा? इससे बड़ा होगा? अरे गुजर, क्या समझ रहे हो, उससे मत समझो। ठीक है, ठीक है। हाँ, 40 वाला दीजिए। 40? हाँ। केला खा रहा तो क्या समझेगा तो? खीरा। ᱛᱚ ᱜᱟᱛᱮ ᱠᱚ, ᱱᱚᱰᱮ ᱛᱷᱚᱲᱟ ᱥᱮᱴᱤᱝ ᱞᱟᱝ ᱜᱟᱞᱢᱟᱨᱟᱣ ᱦᱩᱭᱱᱟ᱾ ᱤᱧ ᱜᱮ ᱟᱪᱠᱟᱧ ᱢᱚᱱᱮᱭᱮᱫᱟ, ᱚᱱᱟ ᱫᱚᱠᱟᱱᱤᱧ ᱧᱮᱞ ᱜᱚᱫ ᱠᱮᱫᱟ, ᱡᱚᱢ ᱞᱟᱹᱜᱤᱫ ᱠᱚ ᱢᱚᱱᱮ ᱜᱚᱫ ᱠᱮᱫᱟ᱾ ᱛᱚ ᱜᱟᱛᱮ ᱠᱚ, ᱱᱚᱣᱟ 40 ᱴᱟᱠᱟ ᱨᱮᱱᱟᱜ ᱚᱱᱟ ᱫᱷᱩᱣᱟᱹ ᱩᱰᱩᱠᱚᱜ ᱠᱟᱱᱟ᱾ What is this, bro? You are giving blow. ऐसा बातें नहीं। Spreading. See, spreading a white, white. ᱱᱚᱣᱟ ᱫᱚ ᱠᱚᱞᱮᱡᱽ ᱠᱟᱱᱟ, ᱠᱚᱞᱮᱡᱽ᱾ ᱛᱚ ᱜᱟᱛᱮ ᱠᱚ, ᱱᱚᱣᱟ ᱱᱚᱰᱮ ᱛᱚ ᱪᱩᱲᱤ ᱵᱮᱱᱟᱣ ᱫᱟᱭ ᱚᱠᱟ ᱞᱮᱠᱟ᱾ ᱛᱚ ᱱᱚᱣᱟ ᱞᱚᱞᱚᱭᱟᱭ᱾ ᱱᱚᱣᱟ ᱡᱚ ᱠᱟᱱᱟ ᱥᱮ ᱱᱤᱭᱟᱹ? हाँ भैया, इसी को लाख कहते हैं ना? लाख क्या? ओ अच्छा, लाख का कलर है ना? ओ लाख है। ᱛᱚ ᱱᱚᱣᱟ ᱫᱚ ᱞᱟᱠᱷ ᱠᱟᱱᱟ ᱜᱟᱛᱮ ᱠᱚ᱾ ᱛᱚ ᱱᱤᱭᱟᱹ ᱫᱚ ᱫᱟᱨᱮ ᱠᱷᱚᱱ ᱩᱰᱩᱠᱚᱜᱼᱟ᱾ ᱱᱤᱭᱟᱹ ᱠᱚ ᱢᱮᱛᱟᱜᱼᱟ ᱤᱭᱟᱹ ᱫᱚ ᱞᱟᱠᱷ ᱫᱚ᱾ ᱨᱟᱵᱟᱨ ᱠᱟᱱᱟ ᱱᱤᱭᱟᱹ ᱫᱚ᱾ ᱟᱨ ᱱᱤᱭᱟᱹ ᱪᱮᱛᱟᱱ ᱪᱮᱛᱟᱱ ᱜᱮ ᱤᱭᱟᱹ ᱠᱚ ᱞᱟᱜᱟᱣᱟ, ᱠᱟᱞᱟᱨ᱾ ᱦᱟᱱᱟ ᱠᱚ ᱞᱟᱜᱟᱣᱟᱜ ᱠᱟᱱᱟ ᱠᱟᱞᱟᱨ᱾ ᱦᱚᱸ, ᱱᱤᱭᱟᱹ ᱠᱟᱞᱟᱨ᱾ ᱩᱱᱤ ᱞᱟᱠᱷ ᱜᱮ ᱥᱟᱵ ᱠᱟᱛᱮ ᱜᱟᱞᱟᱜ ᱠᱟᱱᱟ᱾ अच्छा, बताओ, आप ये तो मैं। ᱜᱟᱛᱮ ᱠᱚ, ᱱᱤᱛᱚᱜ ᱞᱤᱧ ᱨᱩᱣᱟᱹᱲᱚᱜ ᱠᱟᱱᱟ, ᱪᱩᱲᱤ ᱠᱚ ᱡᱚᱛᱚ ᱞᱤᱧ ᱦᱟᱛᱟᱣ ᱠᱮᱫᱟ᱾ ᱱᱤᱛᱚᱜ ᱫᱚ ᱢᱮᱴᱨᱳ ᱨᱮ ᱦᱮᱱᱟᱜ ᱞᱤᱧᱟ ᱟᱨ ᱥᱤᱱᱫᱷᱤ ᱠᱮᱢᱯ, ᱥᱤᱱᱫᱷᱤ ᱠᱮᱢᱯ ᱞᱤᱧ᱾ ᱟᱨ ᱡᱚᱢ ᱦᱚᱸ ᱵᱟᱹᱞᱤᱧ ᱡᱚᱢ ᱠᱟᱫᱟ, ᱪᱮᱫ ᱢᱮᱱᱟ, ᱠᱟ ᱦᱳ ᱜᱟᱨᱤᱵ ᱵᱟᱹᱵᱩ, ᱠᱩᱪ ᱱᱟ ᱦᱳᱛᱟ᱾ हाँ, सुबह का बुद्धू घर को आया, ᱪᱮᱫ ᱠᱚ ᱢᱮᱱᱟᱜᱼᱟ᱾ ᱦᱮᱡ ᱱᱟᱹᱧ ᱱᱤᱛᱚᱜ ᱫᱚ ᱞᱟᱸᱜᱟ ᱪᱟᱵᱟᱭᱮᱱᱟ ᱯᱩᱨᱟᱹ ᱮᱠᱫᱚᱢ ᱡᱟᱹᱥᱛᱤ ᱜᱮ᱾ ᱟᱨ ᱵᱮᱜᱽ ᱜᱚᱜ ᱜᱚᱜ ᱛᱮ᱾ ᱜᱚᱴᱟ ᱮᱠᱫᱚᱢ ᱦᱟᱹᱥᱩᱭᱤᱫᱤᱧ ᱠᱟᱱᱟ᱾ ᱪᱮᱫ ᱞᱚᱱᱰᱨᱤ ᱨᱮ ᱠᱟᱯᱲᱟᱧ ᱮᱢ ᱠᱟᱜ ᱛᱟᱦᱮᱱᱟ, ᱚᱱᱟ ᱠᱟᱯᱲᱟᱧ ᱟᱹᱜᱩᱭᱟ, ᱤᱥᱠᱮ ᱵᱟᱫ ᱟᱹᱨᱩᱵ ᱥᱟᱯᱷᱟᱜ ᱟᱹᱧ, ᱤᱥᱠᱮ ᱵᱟᱫ ᱡᱟᱹᱯᱤᱫᱟ᱾ ᱱᱤᱛᱚᱜ ᱫᱚ ᱛᱮᱦᱮᱧ ᱫᱚ ᱪᱮᱫ ᱦᱚᱸ ᱵᱟᱹᱧ ᱪᱤᱠᱟᱹᱭᱟ, ᱡᱟᱹᱯᱤᱫᱟᱹᱧ ᱠᱷᱟᱹᱞᱤ᱾ ᱛᱚᱵᱮ ᱜᱟᱛᱮ ᱠᱚ, ᱛᱮᱦᱮᱧᱟᱜ ᱵᱞᱚᱜ ᱫᱚ ᱱᱚᱰᱮ ᱜᱮ ᱢᱩᱪᱟᱹᱫ ᱮᱫ ᱛᱟᱵᱚᱱᱟ᱾ ᱟᱨᱦᱚᱸ ᱵᱚᱱ ᱧᱟᱯᱟᱢᱟ ᱜᱟᱯᱟ ᱮᱴᱟᱜᱟᱜ ᱤᱭᱟᱹ ᱨᱮ, ᱮᱴᱟᱜ ᱡᱟᱭᱜᱟ ᱨᱮ᱾